ᱵᱩᱲᱦᱤ ᱢᱚᱱᱮ ᱫᱚ ᱢᱮᱨᱚᱢ ᱵᱷᱤᱰᱤ ᱨᱮ᱾ ᱦᱮᱸ ᱪᱮ? ᱵᱩᱲᱦᱤ ᱠᱚᱫᱚ ᱢᱩᱪᱟᱹᱫ ᱨᱮᱫᱚ ᱪᱮᱫ ᱠᱚ ᱢᱮᱱᱟ? ᱵᱟᱝ ᱡᱩᱫᱤ ᱧᱮᱞ ᱢᱮᱭᱟ, ᱛᱚ ᱪᱮᱫᱟᱜ ᱢᱮᱨᱚᱢ ᱵᱷᱤᱰᱤ ᱧᱮᱞ ᱠᱟᱛᱮ, ᱢᱟᱱᱮ ᱟᱹᱥᱩᱞ ᱠᱟᱛᱮ ᱜᱮ ᱵᱟᱢ ᱛᱟᱦᱮᱱ? ᱟᱫᱚ ᱚᱱᱟᱛᱮ ᱤᱧ ᱫᱩᱧ ᱢᱮᱱᱟ, ᱵᱩᱲᱦᱤ ᱢᱚᱱᱮ ᱫᱚ ᱢᱮᱨᱚᱢ ᱵᱷᱤᱰᱤ ᱨᱮ᱾ ᱟᱫᱚ ᱮᱱᱛᱮ ᱨᱮᱦᱚᱸᱧ ᱢᱮᱱᱟ, ᱦᱟᱦᱟᱲᱟᱜ ᱜᱮ ᱱᱚᱣᱟ ᱫᱷᱩᱲᱤ ᱫᱷᱟᱹᱨᱛᱤ ᱯᱩᱨᱤ᱾ ᱚᱱᱟ ᱛᱮᱜᱮ ᱛᱚ ᱢᱟᱹᱱᱢᱤ ᱡᱚᱱᱚᱢ ᱚᱠᱚᱭ ᱠᱚᱫᱚ ᱠᱚᱲᱟ ᱟᱨ ᱚᱠᱚᱭ ᱠᱚᱫᱚ ᱠᱩᱲᱤ᱾ ᱠᱟᱛᱷᱟ ᱫᱚ ᱦᱩᱭᱩᱜ ᱠᱟᱱᱟ, ᱚᱠᱚᱭ ᱜᱮ ᱱᱚᱣᱟ ᱫᱷᱟᱹᱨᱛᱤ ᱨᱮᱫᱚ ᱡᱤᱣᱮᱫ ᱛᱮᱫᱚ ᱵᱟᱵᱚᱱ ᱛᱟᱦᱮᱱᱟ, ᱞᱟᱦᱟ ᱛᱟᱭᱚᱢ ᱜᱚᱡᱚᱜ ᱦᱩᱭᱩᱜ ᱛᱟᱵᱚᱱᱟ᱾ ᱟᱫᱚ ᱜᱚᱡᱚᱜ ᱞᱟᱹᱜᱤᱫ ᱨᱩᱣᱟᱹ ᱢᱮᱱᱟᱜ, ᱵᱮᱥᱚᱜ ᱞᱟᱹᱜᱤᱫ ᱨᱟᱱ᱾ ᱛᱚᱵᱮ ᱚᱡᱷᱟ ᱠᱚᱣᱟᱜ ᱠᱟᱛᱷᱟ ᱞᱮᱠᱟᱛᱮ ᱟᱞᱚᱵᱚᱱ ᱢᱮᱱ ᱢᱟ, "ᱤᱧ ᱫᱚ ᱰᱟᱹᱱ ᱠᱚ ᱡᱚᱢᱤᱧ ᱠᱟᱱ᱾" ᱦᱮᱸ ᱪᱮ? ᱵᱚᱸᱜᱟ ᱯᱷᱩᱲᱩᱜ ᱪᱚᱰᱚᱨ ᱦᱟᱺᱰᱤ ᱚᱱᱟ ᱥᱩᱢᱩᱝ ᱜᱮ ᱧᱩᱭ ᱢᱮ᱾ ᱵᱚᱸᱜᱟ ᱯᱷᱩᱲᱩᱜ ᱪᱚᱰᱚᱨ ᱦᱟᱺᱰᱤ ᱚᱱᱟ ᱥᱩᱢᱩᱝ ᱜᱮ ᱧᱩᱭ ᱢᱮ, ᱛᱚᱵᱮ ᱥᱟᱱᱛᱟᱲ ᱥᱚᱢᱟᱡᱽ ᱡᱤᱭᱟᱹᱲ ᱛᱟᱦᱮᱱᱟ, ᱛᱩᱢᱫᱟᱜ ᱴᱟᱢᱟᱠ ᱨᱩᱭ ᱢᱮ᱾ ᱛᱚᱵᱮ ᱱᱮᱛᱟᱨ ᱢᱟ ᱛᱩᱢᱫᱟᱜ ᱴᱟᱢᱟᱠ ᱢᱟᱵᱚᱱ ᱫᱮᱭᱟᱭᱮᱫ ᱠᱟᱱ, ᱵᱟᱹᱭ ᱵᱟᱹᱭ ᱛᱮ ᱰᱤᱡᱮ ᱰᱤᱥᱠᱳ ᱥᱮᱫ ᱜᱮᱵᱚᱱ ᱞᱟᱦᱟᱜ ᱠᱟᱱ᱾ ᱦᱮᱸ ᱪᱮ? ᱛᱚᱵᱮ ᱥᱮᱫᱟᱭᱟᱜ ᱥᱟᱹᱨᱤᱜᱮ ᱛᱩᱢᱫᱟᱜ ᱴᱟᱢᱟᱠ ᱨᱮ ᱡᱟᱦᱟᱸ ᱨᱟᱹᱥᱠᱟᱹ ᱢᱮᱱᱟᱜᱼᱟ, ᱚᱱᱟ ᱱᱚᱣᱟ ᱠᱚᱢᱯᱤᱭᱩᱴᱟᱨ ᱡᱤᱱᱤᱥ ᱨᱮᱫᱚ ᱵᱟᱹᱱᱩᱜ ᱟᱠᱟᱫᱟ᱾ ᱞᱟᱹᱭ ᱛᱟᱵᱚᱱᱟᱹᱧ, ᱱᱮᱛᱟᱨ ᱨᱮᱱ ᱵᱟᱹᱵᱩ ᱜᱤᱫᱽᱨᱟᱹ ᱠᱚ ᱧᱮᱞ ᱠᱚ ᱫᱤᱱ ᱫᱤᱱ ᱛᱮ ᱪᱮᱫ ᱞᱮᱠᱟ ᱠᱚ ᱮᱱᱮᱡ ᱮᱫ ᱛᱟᱵᱚᱱᱟ᱾ ᱚᱱᱮ ᱵᱟᱠᱚ ᱢᱮᱱᱟ, ᱯᱩᱭᱞᱩ ᱯᱩᱭᱞᱩ ᱧᱟᱯᱟᱢ ᱨᱚᱯᱚᱲ ᱠᱟᱛᱷᱟ ᱜᱮ ᱵᱟᱝ ᱡᱩᱛᱩᱜᱼᱟ, ᱛᱚᱵᱮ ᱵᱮᱲᱟᱭ ᱦᱟᱹᱥᱩᱨ ᱞᱮᱱᱠᱷᱟᱱ ᱵᱟᱹᱭ ᱵᱟᱹᱭ ᱛᱮ ᱧᱩᱛᱩᱜᱼᱟ᱾ ᱟᱨ ᱱᱮᱛᱟᱨ ᱵᱟᱹᱵᱩ ᱢᱟᱹᱭ ᱛᱟᱠᱚᱣᱟᱜ ᱮᱱᱮᱡ, ᱞᱚᱦᱚᱫ ᱠᱷᱮᱛ ᱨᱮᱠᱚ ᱮᱱᱮᱡ ᱞᱮᱠᱷᱟᱱ ᱵᱤᱱᱟᱹ ᱥᱤ ᱛᱮ ᱨᱚᱦᱚᱭ ᱦᱚᱸ ᱡᱩᱛᱩᱜᱼᱟ᱾ ᱦᱮᱸ ᱪᱮ? ᱚᱱᱠᱟ ᱜᱟᱵᱟᱱ ᱜᱩᱵᱩᱱ ᱠᱚ ᱮᱱᱮᱡ ᱮᱫ ᱛᱟᱵᱚᱱᱟ᱾ ᱛᱚᱵᱮ ᱡᱟᱭ ᱵᱟᱦᱳᱠ, ᱪᱮᱫᱟᱜ ᱠᱚ ᱮᱱᱮᱡᱟ ᱚᱱᱟ ᱦᱚᱸᱧ ᱞᱟᱹᱭ ᱛᱟᱵᱚᱱᱟ ᱦᱟᱸᱜ᱾ ᱛᱚ ᱚᱱᱟ ᱢᱟᱲᱟᱝ ᱨᱮ ᱫᱮᱞᱟ, ᱟᱵᱚ ᱱᱚᱰᱮ ᱨᱮᱱ ᱜᱮ, ᱱᱚᱣᱟ ᱠᱟᱞᱤᱛᱚᱞᱟ ᱨᱮᱱ ᱜᱮ ᱦᱩᱰᱤᱧ ᱦᱩᱰᱤᱧ ᱥᱮ ᱢᱟᱹᱭ ᱛᱟᱠᱚ ᱢᱮᱱᱟᱜ ᱟᱠᱟᱫ ᱠᱚᱣᱟ, ᱟᱹᱰᱤ ᱢᱚᱡᱽ ᱢᱤᱫᱴᱮᱱ ᱦᱚᱭᱛᱳ ᱮᱱᱮᱡ ᱠᱚ ᱥᱟᱯᱲᱟᱣ ᱟᱠᱟᱫᱟ, ᱦᱮᱸ ᱪᱮ? ᱛᱚᱵᱮ ᱪᱚᱞᱚ ᱩᱱᱠᱩᱣᱟᱜ ᱢᱤᱫᱴᱮᱱ ᱨᱮᱠᱚᱨᱰᱤᱝ ᱰᱮᱱᱥ ᱛᱟᱞᱟ ᱛᱮᱵᱚᱱ ᱨᱟᱹᱥᱠᱟᱹ ᱞᱮᱱ ᱜᱮ᱾ ᱦᱩᱭ ᱞᱮᱱᱠᱷᱟᱱ ᱫᱚ ᱠᱩᱭᱩᱜ᱾ ᱟᱨ ᱱᱮᱛᱟᱨ ᱫᱚ ᱱᱚᱝᱠᱟ ᱫᱩᱞᱟᱹᱲ ᱛᱟᱵᱚᱱ ᱯᱮ ᱡᱟᱛᱮ ᱜᱤᱫᱽᱨᱟᱹ ᱵᱟᱠᱚ ᱦᱩᱭᱩᱜ, ᱦᱮᱸ ᱥᱮ? ᱚᱱᱟᱛᱤᱧ ᱢᱮᱱᱟ, ᱱᱮᱛᱟᱨ ᱫᱚᱢ ᱫᱩᱞᱟᱹᱲ ᱫᱩᱯᱞᱟᱹᱲ ᱠᱮᱫ ᱥᱮ ᱜᱟᱹᱰᱤᱢ ᱪᱟᱞᱟᱣ ᱠᱮᱫ, ᱞᱟᱜᱟᱜ ᱜᱮᱭᱟ ᱦᱮᱞᱢᱮᱴ, ᱦᱮᱸ ᱪᱮ? ᱚᱱᱟ ᱛᱮᱜᱮ ᱠᱟᱹᱴᱤᱡ ᱨᱮᱫᱚ ᱵᱚᱱ ᱠᱩᱥᱤ ᱟᱠᱟᱫᱟ ᱵᱤᱥᱠᱩᱴ ᱟᱨ ᱪᱚᱠᱞᱮᱴ᱾ ᱟᱫᱚ ᱚᱱᱟᱛᱤᱧ ᱢᱮᱱᱟ, ᱦᱮᱞᱢᱮᱴ ᱛᱟᱦᱮᱸ ᱞᱮᱱᱠᱷᱟᱱ ᱵᱚᱭᱦᱟ, ᱵᱟᱝ ᱛᱟᱦᱮᱱᱟ ᱴᱮᱱᱥᱮᱱ᱾ ᱟᱫᱚ ᱡᱟᱦᱟᱸ ᱛᱤᱱᱟᱹᱜ ᱜᱮᱢ ᱫᱟᱬᱟ ᱫᱟᱲᱮᱭᱟᱜ, ᱡᱟᱛᱨᱟ ᱴᱟᱺᱰᱤ ᱥᱮ ᱯᱷᱟᱱᱥᱮᱱ, ᱦᱮᱸ ᱪᱮ? ᱱᱚᱝᱠᱟ ᱟᱠᱟᱱᱟ᱾ ᱟᱫᱚ ᱱᱤᱭᱟᱹ ᱦᱚᱧ ᱢᱮᱱᱟ, ᱡᱟᱦᱟᱸᱭ ᱠᱚᱲᱟ ᱯᱮ ᱢᱮᱱᱫᱟ ᱡᱮ, ᱥᱮ ᱱᱚᱰᱮ ᱡᱟᱦᱟᱸᱭ ᱵᱟᱯᱞᱟᱣᱟᱱ ᱫᱟᱫᱟ ᱛᱟᱠᱚ ᱢᱮᱱᱟᱜ ᱟᱠᱟᱫ ᱯᱮ, ᱤᱧ ᱫᱩᱧ ᱢᱮᱱᱟ, ᱵᱟᱹᱦᱩ ᱠᱩᱲᱤ ᱟᱨ ᱯᱟᱠᱤᱥᱛᱟᱱ, ᱱᱩᱠᱤᱱ ᱵᱟᱨ ᱦᱚᱲ ᱫᱚᱠᱤᱱ ᱥᱚᱢᱟᱱ ᱜᱮᱭᱟ᱾ ᱡᱩᱫᱤ ᱯᱮ ᱢᱮᱱᱠᱷᱟᱱ ᱪᱮᱫᱟᱜ? ᱠᱟᱨᱚᱱ ᱫᱚ ᱱᱤᱭᱟᱹ ᱠᱟᱱᱟ, ᱛᱤᱨᱮᱠᱤᱱ ᱞᱟᱹᱲᱦᱟᱹᱭ ᱢᱮᱭᱟ ᱵᱩᱡᱷᱟᱹᱣ ᱵᱟᱢ ᱧᱟᱢᱟ᱾ ᱚᱱᱠᱟ ᱜᱮ ᱱᱚᱣᱟ ᱵᱷᱟᱨᱚᱛ ᱫᱤᱥᱚᱢ ᱢᱮᱱᱫᱚ ᱤᱱᱰᱤᱭᱟ ᱟᱨ ᱟᱵᱚ ᱵᱟᱹᱦᱩᱣᱟᱱ ᱠᱚᱲᱟ, ᱟᱵᱚ ᱦᱚᱸᱵᱚᱱ ᱥᱚᱢᱟᱱ ᱜᱮᱭᱟ᱾ ᱪᱮᱫᱟᱜ? ᱛᱤᱱᱟᱹᱜ ᱜᱷᱟᱹᱲᱤᱡ ᱥᱟᱦᱟᱣ ᱫᱟᱲᱮ ᱛᱟᱵᱚᱱ ᱛᱟᱵᱚᱱᱟ, ᱟᱵᱚ ᱦᱚᱸ ᱵᱟᱵᱚᱱ ᱵᱟᱲᱟᱭᱟ᱾ ᱦᱮᱸ ᱪᱮ? ᱞᱟᱦᱟ ᱛᱮᱫᱚ ᱪᱮᱫ ᱞᱮᱠᱟ ᱛᱟᱲᱟᱢ ᱛᱟᱲᱟᱢ ᱛᱮ ᱱᱚᱣᱟ ᱫᱤᱥᱚᱢ ᱠᱷᱚᱱ ᱦᱟᱱᱟ ᱫᱤᱥᱚᱢ ᱠᱚ ᱪᱟᱞᱟᱜ ᱠᱟᱱ ᱛᱟᱦᱮᱸᱫ᱾ ᱤᱱᱟᱹ ᱛᱟᱭᱚᱢ ᱫᱚ ᱦᱮᱡ ᱮᱱᱟ ᱜᱟᱹᱰᱤ ᱜᱷᱚᱲᱟ, ᱱᱤᱛᱚᱜ ᱫᱚ ᱦᱮᱡ ᱟᱠᱟᱱᱟ ᱩᱰᱟᱹᱜ ᱜᱟᱹᱰᱤ᱾ ᱟᱨᱚ ᱦᱟᱸᱜ ᱪᱮᱫ ᱡᱤᱱᱤᱥ ᱪᱚ ᱦᱤᱡᱩᱜ ᱠᱟᱱᱟ, ᱦᱮᱸ ᱪᱮ? ᱯᱚᱨᱤᱵᱚᱨᱛᱚᱱ ᱫᱚ ᱛᱟᱦᱮᱱ ᱛᱟᱵᱚᱱ ᱜᱮᱭᱟ᱾ ᱚᱱᱟᱛᱤᱧ ᱢᱮᱱᱟ, ᱡᱚᱢ ᱧᱩ ᱵᱟᱢ ᱦᱟᱡᱟᱢ ᱞᱮᱱᱠᱷᱟᱱ ᱦᱩᱭᱩᱜᱼᱟ ᱨᱩᱣᱟᱹ ᱦᱟᱹᱥᱩ᱾ ᱢᱮᱱᱟᱠᱚ, ᱡᱚᱢ ᱧᱩ ᱵᱟᱝ ᱦᱟᱡᱟᱢ ᱞᱮᱱᱠᱷᱟᱱ ᱦᱩᱭᱩᱜᱼᱟ ᱨᱩᱣᱟᱹ ᱦᱟᱹᱥᱩ᱾ ᱛᱚᱵᱮ ᱥᱟᱱᱛᱟᱲ ᱠᱚᱫᱚ ᱯᱟᱹᱧᱪᱤ ᱯᱟᱲᱦᱟᱴ ᱛᱟᱵᱚᱱ, ᱫᱤᱠᱩ ᱠᱚ ᱵᱟᱸᱫᱮᱭᱟ ᱠᱟᱥᱩ᱾ ᱦᱮᱸᱥᱮ? ᱱᱚᱝᱠᱟ ᱟᱠᱟᱱᱟ᱾ ᱚᱱᱟᱛᱤᱧ ᱢᱮᱱᱟ, ᱠᱟᱛᱷᱟ ᱵᱟᱢ ᱥᱟᱦᱟᱣ ᱞᱮᱠᱷᱟᱱ ᱦᱩᱭᱩᱜ ᱜᱮᱭᱟ ᱛᱚᱨᱠᱚ, ᱟᱨ ᱵᱟᱝ ᱵᱟᱰᱟᱭ ᱠᱟᱛᱮ ᱮᱢ ᱨᱚᱲ ᱞᱮᱠᱷᱟᱱ ᱢᱮᱛᱟᱦᱟᱢᱟ ᱠᱚ ᱢᱩᱨᱠᱷᱚ᱾ ᱯᱨᱚᱥᱚᱝᱥᱟ ᱡᱩᱫᱤ ᱵᱟᱢ ᱥᱟᱦᱟᱣ, ᱯᱨᱚᱥᱚᱝᱥᱟ ᱡᱩᱫᱤ ᱵᱟᱢ ᱥᱟᱦᱟᱣ, ᱦᱩᱭᱩᱜ ᱜᱮᱭᱟ ᱚᱦᱚᱝᱠᱟᱨ᱾ ᱟᱨ ᱱᱮᱛᱟᱨ ᱡᱩᱜᱽ ᱨᱮ ᱚᱞ ᱯᱟᱲᱦᱟᱜ ᱵᱟᱢ ᱥᱮᱬᱟ ᱞᱮᱠᱷᱟᱱ ᱛᱟᱦᱮᱱ ᱜᱮᱭᱟᱢ ᱵᱮᱠᱟᱨ᱾ ᱚᱱᱟᱛᱤᱧ ᱢᱮᱱᱟ, ᱠᱤᱪᱷᱩ ᱠᱟᱛᱷᱟ ᱫᱚ ᱩᱠᱩ ᱠᱩᱢᱵᱽᱲᱩ ᱞᱟᱹᱠᱛᱤ ᱠᱟᱱᱟ ᱫᱚᱦᱚ, ᱛᱚᱵᱮ ᱵᱮᱥ ᱠᱟᱹᱢᱤ ᱨᱮᱫᱚ ᱦᱤᱝᱥᱟᱹ ᱦᱚᱲ ᱠᱚᱠᱚᱨ ᱞᱮᱠᱟ ᱠᱚ ᱠᱚᱭᱚᱜ᱾ ᱦᱮᱸ ᱥᱮ? ᱫᱩᱠ ᱵᱟᱢ ᱥᱟᱦᱟᱣ ᱞᱮᱠᱷᱟᱱ ᱦᱩᱭᱩᱜ ᱜᱮᱭᱟ ᱠᱚᱥᱴᱚ, ᱛᱚᱵᱮ ᱥᱤᱧ ᱧᱤᱫᱟᱹ ᱥᱮ ᱥᱤᱛᱩᱝ ᱨᱟᱵᱟᱝ ᱠᱟᱹᱢᱤ ᱠᱟᱛᱮ ᱮᱢ ᱫᱚᱦᱚ ᱞᱮᱠᱷᱟᱱ ᱢᱤᱫ ᱫᱤᱱ ᱫᱚᱢ ᱧᱟᱢ ᱜᱮᱭᱟ ᱡᱚᱛᱚ᱾ ᱚᱱᱟᱛᱤᱧ ᱢᱮᱱᱟ, ᱥᱩᱠ ᱵᱟᱢ ᱥᱟᱦᱟᱣ ᱞᱮᱠᱷᱟᱱ ᱦᱩᱭᱩᱜ ᱜᱮᱭᱟ ᱯᱟᱯ, ᱟᱨ ᱫᱩᱞᱟᱹᱲ ᱡᱩᱫᱤ ᱥᱟᱹᱨᱤ ᱜᱮᱛᱟᱢ, ᱧᱟᱯᱟᱢ ᱫᱚᱭ ᱦᱤᱡᱩᱜ ᱜᱮᱭᱟ, ᱡᱟᱦᱟᱸ ᱛᱤᱱᱟᱹᱜ ᱮ ᱥᱤᱛᱩᱝ ᱨᱟᱵᱟᱝ ᱥᱮ ᱡᱟᱦᱟᱸ ᱛᱤᱱᱟᱹᱜ ᱮ ᱫᱟᱜ᱾ ᱦᱮᱸ ᱪᱮ? ᱛᱚᱵᱮ ᱥᱟᱹᱨᱤ ᱫᱩᱞᱟᱹᱲ ᱫᱚᱨᱠᱟᱨ ᱠᱟᱱᱟ, ᱵᱟᱠᱷᱟᱱ ᱫᱚ ᱵᱟᱝ ᱠᱚ ᱦᱤᱡᱩᱜᱼᱟ᱾ ᱛᱚᱵᱮ ᱡᱟᱭ ᱵᱟ ᱦᱳᱠ, ᱱᱮᱛᱟᱨ ᱨᱮᱱ ᱵᱟᱹᱵᱩ ᱢᱟᱹᱭ ᱛᱟᱠᱚ ᱠᱟᱹᱴᱤᱡ ᱠᱟᱹᱴᱤᱡ ᱠᱚ, ᱦᱮᱸ ᱥᱮ, ᱢᱟᱹᱭ ᱛᱟᱠᱚ ᱦᱚᱸᱧ ᱧᱮᱞ ᱟᱠᱟᱫ ᱠᱚᱣᱟ, ᱟᱹᱣᱨᱤ ᱡᱩᱣᱟᱹᱱᱚᱜ ᱨᱮᱜᱮ, ᱦᱮᱸ ᱪᱮ, ᱫᱩᱞᱟᱹᱲ ᱫᱩᱯᱞᱟᱹᱲ ᱨᱮᱠᱚ ᱵᱩᱞᱩᱜ ᱠᱟᱱ ᱛᱟᱵᱚᱱᱟ᱾ ᱠᱤᱪᱷᱩ ᱠᱤᱪᱷᱩ ᱠᱩᱲᱤ ᱜᱤᱫᱽᱨᱟᱹ ᱫᱚ ᱱᱤᱭᱟᱹ ᱦᱚᱸᱠᱚ ᱢᱮᱱᱟ, ᱢᱚᱱᱮ ᱢᱚᱱᱮ ᱛᱮᱠᱚ ᱵᱷᱟᱹᱵᱤ ᱡᱚᱱᱟ, ᱪᱮᱫ ᱞᱮᱠᱟ ᱡᱮ ᱞᱟᱭᱤᱯᱷ ᱨᱮ ᱢᱤᱫᱴᱮᱱ ᱱᱚᱝᱠᱟ ᱤᱧ ᱨᱮᱱ ᱠᱚᱲᱟᱭ ᱦᱤᱡᱩᱜᱼᱟ, ᱢᱮᱱᱫᱚ ᱡᱟᱦᱟᱸᱭ ᱴᱷᱮᱱ ᱦᱟᱸᱜ ᱠᱚ ᱡᱟᱶᱟᱭᱤᱧᱟ, ᱯᱟᱥᱮ ᱱᱚᱝᱠᱟ ᱡᱟᱶᱟᱭᱤᱧ ᱧᱟᱢᱮᱭᱟ, ᱡᱟᱦᱟᱸᱭ ᱫᱚ ᱥᱩᱠ ᱠᱟᱱ ᱫᱩᱠ ᱠᱟᱱ ᱡᱚᱛᱚ ᱨᱮᱜᱮᱭ ᱧᱮᱞᱤᱧᱟ, ᱦᱮᱸ ᱪᱮ, ᱡᱟᱦᱟᱸ ᱪᱮᱫ ᱤᱧ ᱢᱮᱛᱟᱭᱟ ᱚᱱᱟ ᱜᱮᱭ ᱟᱹᱜᱩᱣᱟᱹᱧᱟ᱾ ᱟᱫᱚᱧ ᱢᱮᱱᱫᱟ, ᱱᱚᱝᱠᱟ ᱡᱩᱫᱤ ᱡᱟᱦᱟᱸᱭ ᱢᱟᱹᱭ ᱛᱟᱠᱚ ᱯᱮ ᱢᱚᱱᱮᱭᱮᱫ ᱠᱷᱟᱱ, ᱮ ᱵᱤᱴᱤ, ᱱᱚᱝᱠᱟ ᱫᱚ ᱟᱞᱚᱯᱮ ᱢᱚᱱᱮᱭᱟ, ᱪᱮᱫᱟᱜ ᱥᱮ ᱱᱮᱛᱟᱨ ᱫᱚ ᱵᱚᱫᱚᱞ ᱟᱠᱟᱱᱟ ᱡᱚᱛᱚ ᱠᱤᱪᱷᱩ᱾ ᱰᱟᱺᱜᱩᱣᱟᱹ ᱨᱮᱜᱮ ᱡᱟᱦᱟᱸᱭᱮᱢ ᱢᱚᱡᱟᱭ, ᱩᱱᱤ ᱫᱚ ᱤᱯᱤᱞ ᱪᱟᱸᱫᱚᱭ ᱛᱤᱭᱳᱜ ᱟᱹᱜᱩᱣᱟᱢᱟ, ᱟᱨ ᱩᱱᱤ ᱴᱷᱮᱱ ᱜᱮ ᱡᱟᱶᱟᱭᱚᱜ ᱢᱮ ᱦᱟᱸᱜ, ᱵᱟᱲᱜᱮ ᱞᱟᱛᱟᱨ ᱨᱮᱱᱟᱜ ᱢᱩᱱᱜᱟᱹ ᱟᱲᱟᱜ ᱦᱚᱸ ᱵᱟᱭ ᱛᱤᱭᱳᱜ ᱟᱢᱟ᱾